ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱢᱤᱱᱟᱹᱧᱟ᱾ ᱛᱚ ᱛᱮᱦᱮᱧ ᱦᱩᱭᱩᱜ ᱠᱟᱱᱟ ᱨᱚᱵᱤᱵᱟᱨ ᱟᱨ 6 ᱛᱟᱹᱨᱤᱠᱷ᱾ ᱛᱚ ᱟᱞᱮᱭᱟᱜ ᱛᱮᱦᱮᱧ ᱯᱷᱨᱮᱥᱟᱨᱥ ᱢᱮᱱᱟᱜᱼᱟ, ᱵᱤᱨ ᱥᱳᱲᱮ ᱢᱮᱱᱟᱜᱼᱟ᱾ ᱛᱚ ᱚᱸᱰᱮ ᱜᱮ ᱥᱟᱹᱛᱟᱹᱜ ᱠᱟᱱᱟᱞᱮ᱾ ᱱᱚᱣᱟ ᱫᱷᱟᱨᱮ ᱯᱚᱞᱞᱚᱵᱤ ᱢᱮᱱᱟᱭᱟ, ᱱᱚᱣᱟ ᱫᱷᱟᱨᱮ ᱡᱤᱨᱤ ᱦᱤᱨᱤ, ᱡᱤᱨᱤ᱾ ᱞᱟᱦᱟ ᱠᱷᱚᱱ ᱵᱟᱭ ᱦᱤᱡᱩᱜ ᱛᱤᱧᱟᱹ᱾ ᱚᱦ, ᱥᱟᱨᱯᱨᱟᱭᱤᱡᱽ᱾ ᱟᱨ ᱦᱟᱱᱟ ᱫᱷᱟᱨᱮ ᱢᱮᱱᱟᱭᱟ ᱚᱞᱚᱠ ᱨᱮᱠᱷᱟ, ᱵᱟᱹᱱᱩᱜ, ᱦᱤᱡᱩᱜ ᱢᱮᱥᱮ ᱠᱟᱹᱴᱤᱡ, ᱱᱚᱛᱮ ᱦᱤᱡᱩᱜ ᱢᱮ᱾ ᱳᱭ ᱛᱚᱨᱟ᱾ ᱤᱜᱩ᱾ ᱤᱜᱩ᱾ ᱤᱜᱩ ᱦᱮ᱾ ᱛᱚ ᱴᱷᱤᱠ ᱜᱮᱭᱟ, ᱟᱞᱮ ᱥᱟᱹᱛ ᱵᱟᱲᱟ ᱞᱮᱱ ᱜᱮᱞᱮ, ᱥᱚᱨᱤ, ᱥᱟᱹᱛ ᱵᱟᱲᱟ ᱞᱮᱱ ᱜᱮᱞᱮ ᱟᱨ ᱛᱟᱨᱯᱚᱨᱮ ᱫᱚ ᱵᱟᱹᱭ ᱵᱟᱹᱭ ᱛᱮ ᱪᱟᱞᱟᱜ ᱦᱩᱭᱩᱜᱼᱟ᱾ ᱡᱟᱜᱮ ᱟᱞᱮ ᱮᱠᱫᱚᱢ ᱞᱮ ᱚᱰᱚᱠ ᱠᱟᱱᱟ ᱨᱮᱰᱤ ᱠᱟᱛᱮ, ᱡᱚᱛᱚ ᱦᱚᱲ ᱪᱚᱨᱚᱠ ᱜᱮᱞᱮ ᱧᱮᱞᱚᱜ ᱠᱟᱱᱟ᱾ ᱱᱚᱜᱼᱚᱭ ᱩᱱᱠᱩ ᱫᱚ ᱟᱨᱟᱜ ᱯᱟᱹᱲ ᱥᱟᱫᱟ ᱥᱟᱹᱲᱤᱧ ᱵᱟᱸᱫᱮ ᱦᱚᱪᱚ ᱟᱠᱟᱫ ᱠᱤᱱᱟ᱾ ᱟᱨ ᱱᱚᱛᱮ ᱱᱚᱜᱼᱚᱭ ᱛᱟᱞᱟ ᱟᱞᱮ ᱨᱮᱱ ᱟᱥᱚᱞ ᱦᱚᱲ ᱥᱮ ᱱᱩᱭ ᱦᱚᱸ ᱧᱮᱞᱚᱜ ᱠᱟᱱ ᱛᱟᱞᱮᱭᱟ᱾ ᱟᱹᱰᱤ ᱪᱮᱦᱨᱟ ᱧᱮᱞᱚᱜ ᱠᱟᱱᱟ ᱥᱚᱛᱛᱤ ᱥᱚᱛᱛᱤ ᱜᱮ᱾ ᱢᱚᱡᱽ ᱜᱮ ᱥᱟᱡᱟᱣ ᱟᱠᱟᱱᱟᱭ᱾ ᱱᱤᱭᱟᱹ ᱵᱟᱨ ᱠᱤᱱᱛᱩ ᱢᱟᱱᱮ ᱞᱩᱛᱩᱨ ᱨᱮᱱᱟᱜ ᱛᱷᱚᱲᱟ ᱦᱩᱰᱤᱧ ᱜᱮ ᱦᱚᱨᱚᱜ ᱠᱟᱫᱟ, ᱵᱟᱠᱷᱟᱱ ᱫᱚ ᱟᱨᱦᱚᱸ ᱢᱟᱨᱟᱝ ᱢᱟᱨᱟᱝ ᱦᱚᱨᱚᱜ ᱠᱟᱫᱟᱭ᱾ ᱢᱟᱱᱮ ᱠᱤᱱᱛᱩ ᱟᱨ ᱩᱱ ᱫᱟᱨᱟ ᱫᱚ ᱢᱟᱞᱟ ᱫᱚ ᱱᱚᱝᱠᱟ ᱦᱚᱨᱚᱜ ᱫᱚ ᱵᱟᱹᱧ ᱧᱮᱞ ᱵᱟᱲᱟ ᱠᱟᱫᱟ, ᱦᱩᱰᱤᱧ ᱧᱚᱜ ᱟᱨᱠᱤ᱾ ᱱᱤᱭᱟᱹ ᱵᱟᱨ ᱫᱚᱧ ᱧᱮᱞ ᱠᱟᱱᱟ ᱯᱮ, ᱩᱫᱩᱜ ᱟᱯᱮ ᱠᱟᱱᱟ᱾ ᱱᱤᱭᱟᱹ ᱵᱟᱨᱟᱜ ᱢᱟᱞᱟ ᱧᱮᱞ ᱛᱟᱭ ᱯᱮ᱾ ᱱᱤᱭᱟᱹ ᱫᱚ ᱫᱷᱟᱲ ᱟᱹᱜᱩ ᱠᱟᱹᱫᱟᱹᱧ ᱪᱚᱱᱫᱨᱤᱠᱟ ᱴᱷᱮᱱ ᱠᱷᱚᱱ᱾ ᱟᱨ ᱢᱟᱱᱮ ᱱᱤᱭᱟᱹ ᱞᱟᱦᱟ ᱫᱚ ᱱᱚᱝᱠᱟ ᱫᱚ ᱵᱟᱭ ᱦᱚᱨᱚᱜ ᱵᱟᱲᱟ ᱠᱟᱫᱟ, ᱱᱩᱱᱟᱹᱜ ᱠᱟᱹᱴᱤᱡ ᱠᱟᱹᱴᱤᱡ ᱫᱚ, ᱦᱮᱸ᱾ ᱛᱚ ᱡᱟᱠ ᱜᱮ, ᱴᱷᱤᱠ ᱜᱮᱭᱟ, ᱪᱟᱞᱟᱣ ᱦᱮᱡ ᱚᱱᱛᱮ ᱞᱮ ᱪᱟᱞᱟᱣ ᱞᱮᱱ ᱜᱮᱞᱮ, ᱦᱟᱸᱰᱮ ᱪᱟᱞᱟᱣ ᱠᱟᱛᱮ ᱮᱠᱟᱞᱛᱮ ᱧᱟᱯᱟᱢ ᱦᱩᱭᱩᱜᱼᱟ᱾ ᱱᱤᱛᱚᱜ ᱴᱳᱴᱳ ᱛᱮᱞᱮ ᱪᱟᱞᱟᱜᱼᱟ᱾ ᱞᱮ ᱧᱟᱢ ᱠᱟᱫᱟ ᱟᱨ ᱱᱤᱛᱚᱜ ᱞᱮ ᱪᱟᱞᱟᱜ ᱠᱟᱱᱟ, ᱦᱩᱭᱩᱜ ᱠᱟᱱᱟ ᱡᱟᱦᱟᱸ ᱚᱸᱰᱮ ᱵᱷᱮᱱᱩ ᱢᱮᱱᱟᱜᱼᱟ ᱚᱸᱰᱮ᱾ ᱟᱨ ᱪᱮᱫ ᱤᱧ ᱞᱟᱹᱭᱟ, ᱯᱨᱚᱪᱩᱨ ᱦᱚᱭ ᱫᱟᱭ ᱮᱠᱫᱚᱢ, ᱟᱞᱮ ᱢᱮᱠᱟᱯ ᱠᱷᱟᱨᱟᱯ ᱪᱟᱵᱟᱭᱮᱱ ᱛᱟᱞᱮᱭᱟ᱾ ᱟᱨ ᱵᱟᱲᱟᱭ ᱯᱮ, ᱢᱟᱱᱮ ᱡᱟᱦᱟᱸ ᱛᱮᱞᱮ ᱪᱟᱞᱟᱜ ᱠᱟᱱᱟ ᱟᱨᱠᱤ, ᱩᱱᱤ, ᱦᱮᱸ, ᱩᱱᱤ ᱦᱚᱲᱴᱟᱜ ᱟᱹᱰᱤ ᱪᱚᱨᱚᱠᱟᱭ, ᱦᱮᱸ, ᱟᱹᱰᱤ ᱪᱮᱨᱦᱟᱱᱟᱭ᱾ ᱟᱨ ᱠᱟᱹᱣᱰᱤ ᱵᱟᱝ ᱟᱹᱰᱤ, ᱦᱮᱸ, ᱠᱟᱹᱴᱤᱡ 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 ᱮ ᱞᱟᱹᱭ ᱮᱫᱟ᱾ ᱠᱟᱹᱴᱤᱡ ᱠᱟᱹᱴᱤᱡ ᱵᱟᱞᱮ ᱞᱟᱹᱭ ᱮᱫᱟ, ᱤᱭᱟᱹ ᱠᱟᱛᱮ ᱫᱚ, ᱡᱮᱦᱮᱛᱩ ᱵᱟᱠᱷᱟᱱ ᱵᱟᱲᱟᱭ ᱧᱟᱢᱚᱜ ᱥᱮ᱾ ᱵᱟᱲᱟᱭ ᱧᱟᱢᱚᱜᱼᱟ᱾ ᱚᱱᱟ ᱟᱹᱰᱤ ᱠᱟᱹᱴᱤᱡ ᱠᱟᱹᱴᱤᱡ, ᱠᱟᱹᱴᱤᱡ ᱠᱟᱹᱴᱤᱡ ᱞᱟᱹᱭ ᱮᱫᱟ᱾ ᱥᱚᱛᱛᱤ ᱜᱮ᱾ ᱦᱮᱭᱟᱨ ᱥᱴᱟᱭᱤᱞ ᱠᱷᱟᱨᱟᱯᱚᱜ ᱠᱟᱱᱟ, ᱟᱹᱰᱤ ᱫᱩᱠ ᱚᱱᱟ ᱦᱚᱛᱮᱡ ᱛᱮ ᱢᱮᱱᱟᱜ ᱛᱟᱹᱠᱤᱱᱟ, ᱦᱮᱭᱟᱨ ᱥᱴᱟᱭᱤᱞ ᱠᱷᱟᱨᱟᱯ ᱦᱚᱛᱮᱡ ᱛᱮ᱾ ᱟᱨ ᱚᱱᱛᱮ ᱨᱮ ᱚᱞᱚᱠ ᱨᱮᱠᱷᱟ ᱧᱩᱨᱦᱩ ᱞᱮᱱᱟ ᱥᱟᱭᱠᱮᱞ ᱛᱮ, ᱩᱱᱟᱹᱜ ᱢᱟᱨᱟᱝ ᱦᱚᱲ ᱪᱮᱠᱟ ᱧᱩᱨᱦᱩᱭᱱᱟ ᱫᱷᱚᱯᱲᱟᱥ ᱢᱮᱱᱛᱮ᱾ ᱯᱩᱨᱟᱹ ᱫᱚᱢᱮ ᱜᱤᱛᱤᱡ ᱩᱛᱟᱹᱨ ᱞᱮᱱᱟ, ᱦᱮᱸ, ᱟᱫᱚᱧ ᱢᱮᱱᱮᱫ ᱠᱟᱱ ᱛᱟᱦᱮᱸᱱᱟ, ᱜᱤᱛᱤᱡ ᱩᱛᱟᱹᱨᱚᱜ ᱜᱮ ᱯᱩᱨᱟᱹ ᱢᱟᱱᱮ ᱞᱟᱡᱟᱣ ᱛᱮ ᱵᱟᱝ? ᱟᱨ ᱱᱚᱰᱮ ᱫᱚ ᱤᱧ ᱴᱷᱤᱠ ᱠᱟᱛᱮ ᱧᱩᱨᱩ ᱞᱮᱱᱟ, ᱱᱤᱭᱟᱹᱴᱟᱜ ᱫᱚᱠᱟᱱ ᱨᱮ ᱡᱚᱢᱤᱧ ᱫᱩᱲᱩᱵ ᱟᱠᱟᱱᱟ᱾ ᱵᱟᱝ, ᱪᱮᱫ ᱠᱚ ᱞᱟᱹᱭᱟ, ᱟᱵᱚ ᱢᱟᱡᱷᱮ ᱢᱚᱫᱽᱫᱷᱮ ᱵᱚᱱ ᱪᱤᱠᱟᱹᱭᱟ ᱞᱟᱹᱭ ᱢᱮᱥᱮ? ᱦᱚᱭᱛᱳ ᱦᱟᱸᱜ ᱵᱷᱤᱸᱫᱟᱹᱲ ᱮᱱᱟ ᱵᱚᱱ, ᱦᱮᱸ? ᱵᱷᱤᱸᱫᱟᱹᱲ ᱠᱟᱛᱮ ᱜᱮ ᱟᱫᱚ ᱦᱟᱹᱥᱩ ᱵᱟᱝ ᱦᱟᱹᱥᱩ ᱠᱟᱱ ᱨᱮᱦᱚᱸ, ᱟᱫᱚ ᱞᱟᱡᱟᱣ ᱛᱮ ᱨᱟᱜ᱾ ᱤᱧ ᱫᱤᱫᱤ ᱢᱤᱫ ᱫᱷᱟᱣ ᱦᱮᱸ, ᱵᱟᱹᱞᱛᱤ ᱫᱟᱜ ᱟᱛᱮ ᱚᱲᱟᱜ ᱦᱤᱡᱩᱜ ᱠᱟᱱᱟ, ᱵᱟᱹᱞᱛᱤ ᱫᱟᱜ ᱟᱛᱮ, ᱦᱮᱸ? ᱟᱨ ᱤᱭᱟᱹ ᱨᱮ ᱥᱤᱰᱤ ᱠᱚ ᱧᱮᱞ ᱛᱟᱠᱚ ᱦᱟᱸᱜ, ᱩᱱᱫᱚ ᱠᱩᱞᱦᱤ ᱨᱮ ᱴᱤᱵᱷᱤ ᱠᱚ ᱧᱮᱞᱮᱫ ᱛᱟᱦᱮᱸᱫ ᱠᱚ, ᱦᱮᱸ? ᱟᱫᱚ ᱥᱮᱛᱟᱜ ᱵᱮᱲᱟ ᱛᱚ, ᱦᱮᱸ? ᱦᱚᱲ ᱥᱟᱢᱟᱝ ᱨᱮ ᱧᱩᱨᱩ ᱛᱚ᱾ ᱮᱱᱟ ᱦᱚᱲ ᱥᱟᱢᱟᱝ ᱨᱮ ᱧᱩᱨᱩ ᱮᱱᱟ, ᱦᱮᱸ, ᱟᱫᱚ ᱥᱮ ᱫᱚᱢᱮ ᱨᱟᱜ ᱫᱟ, ᱫᱚᱢᱮ, ᱟᱫᱚ ᱠᱚ ᱞᱟᱹᱭ ᱫᱟ ᱡᱮ ᱟᱹᱰᱤ ᱡᱳᱨ ᱵᱟᱡᱟᱣ ᱠᱟᱱᱟ᱾ ᱦᱮᱸ᱾ ᱫᱚᱢᱮ ᱠᱚ ᱫᱟᱜ ᱵᱟᱲᱟ ᱠᱚ, ᱫᱟᱜ ᱠᱚᱠᱚ ᱮᱢᱟᱭ ᱠᱟᱱᱟ ᱠᱚ ᱮᱠᱫᱚᱢ᱾ ᱟᱨ ᱩᱱᱤ ᱞᱟᱡᱟᱣ ᱛᱮ ᱨᱟᱜ ᱫᱟᱭ᱾ ᱛᱚ ᱱᱚᱰᱮ ᱦᱮᱡ ᱥᱮᱴᱮᱨ ᱦᱩᱭ ᱠᱟᱱᱟ ᱟᱨ ᱦᱮᱡ ᱠᱟᱛᱮ ᱜᱮ ᱱᱚᱰᱮ ᱯᱩᱨᱟᱹ ᱠᱟᱹᱢᱤ ᱨᱮ ᱪᱷᱩᱴᱟᱹᱜ ᱠᱟᱱᱟᱭ ᱡᱤᱨᱤ ᱫᱚ᱾ ᱟᱨ ᱤᱧ ᱫᱚ ᱛᱷᱚᱲᱟ ᱦᱟᱸᱜ ᱥᱴᱮᱡᱽ ᱥᱮᱱᱟᱜ ᱠᱟᱹᱢᱤ ᱚᱱᱛᱮᱧ ᱥᱟᱢᱵᱲᱟᱣᱟ ᱟᱨᱠᱤ᱾ ᱡᱤᱨᱤ ᱫᱚ ᱱᱚᱰᱮ ᱟᱹᱞᱩ ᱠᱚ ᱜᱮᱫ, ᱛᱟᱨᱯᱚᱨᱮ ᱯᱮᱸᱭᱟᱡᱽ ᱠᱚ ᱜᱮᱫ, ᱟᱨᱚ ᱟᱫᱟᱨᱥ ᱡᱟᱦᱟᱸ ᱠᱟᱹᱢᱤ ᱠᱚ ᱢᱮᱱᱟᱜᱼᱟ ᱚᱱᱟ ᱠᱚᱜᱮ ᱱᱚᱰᱮ ᱠᱟᱹᱢᱤ ᱵᱟᱲᱟᱭᱟ᱾ ᱟᱨ ᱪᱮᱫ ᱤᱧ ᱞᱟᱹᱭᱟ, ᱯᱨᱳᱜᱨᱟᱢ ᱮᱦᱚᱵ ᱫᱚ ᱛᱷᱚᱲᱟ ᱞᱮᱴᱚᱜᱼᱟ, ᱠᱟᱨᱚᱱ ᱮᱠᱷᱚᱱ ᱚᱵᱫᱤ ᱥᱴᱮᱡᱽ ᱠᱚ ᱵᱮᱱᱟᱣ, ᱢᱟᱱᱮ ᱡᱟᱦᱟᱸ ᱰᱮᱠᱳᱨᱮᱥᱚᱱ ᱠᱚ, ᱚᱱᱟ ᱠᱚ ᱮᱠᱷᱚᱱ ᱚᱵᱫᱤ ᱟᱹᱣᱨᱤ ᱦᱩᱭᱩᱜᱼᱟ᱾ ᱟᱨ ᱜᱤᱫᱽᱨᱟᱹ ᱠᱚᱦᱚᱸ ᱵᱟᱠᱚ ᱦᱮᱡ ᱟᱠᱟᱱᱟ ᱮᱠᱷᱚᱱ ᱚᱵᱫᱤ, ᱜᱤᱫᱽᱨᱟᱹ ᱠᱚᱦᱚᱸ ᱯᱮᱲᱟ ᱠᱚᱦᱚᱸ ᱮᱠᱷᱚᱱ ᱚᱵᱫᱤ ᱵᱟᱠᱚ ᱦᱮᱡ ᱟᱠᱟᱱᱟ ᱠᱚ᱾ ᱪᱮᱫ ᱠᱚ? ᱜᱤᱫᱽᱨᱟᱹ ᱟᱨ ᱱᱩᱠᱤᱱ ᱧᱮᱞ ᱠᱤᱱ ᱯᱮ, ᱦᱮᱡ ᱠᱟᱱᱟ ᱠᱤᱱ, ᱟᱹᱰᱤ ᱫᱮᱨᱤ ᱠᱟᱛᱮ ᱠᱤᱱ ᱦᱮᱡ ᱠᱟᱱᱟ᱾ ᱟᱨ ᱯᱞᱟᱥ ᱧᱮᱞ ᱢᱮ, ᱥᱩᱨ ᱨᱮ ᱛᱤᱱᱟᱹᱜ ᱪᱮᱦᱨᱟ ᱵᱟᱦᱟ ᱠᱤᱱ ᱞᱟᱜᱟᱣ ᱠᱟᱫᱟ ᱠᱤᱱ ᱵᱟᱱᱟ ᱦᱚᱲ, ᱦᱮᱸ᱾ ᱟᱨ ᱚᱱᱟ ᱞᱤᱥᱴ ᱠᱚ ᱮᱢ ᱠᱟᱫ ᱯᱮᱭᱟ ᱥᱮ ᱵᱟᱝ? ᱪᱮᱫ ᱢᱟ? ᱦᱮᱸ, ᱱᱚᱜᱼᱚᱭ ᱞᱤᱥᱴ, ᱦᱮᱸ᱾ ᱟᱨ ᱢᱤᱫᱴᱟᱝ ᱜᱷᱚᱴᱚᱱᱟ ᱦᱩᱭᱩᱜ ᱠᱟᱱᱟ, ᱡᱟᱦᱟᱱᱟᱜ ᱜᱮ ᱟᱹᱞᱤᱧ ᱞᱤᱧ ᱦᱟᱛᱟᱣᱟ ᱞᱤᱧ, ᱟᱹᱞᱤᱧ ᱠᱩᱞᱤ ᱠᱤᱱᱟᱞᱤᱧ ᱡᱮ ᱱᱚᱣᱟ ᱠᱚ ᱫᱚᱨᱠᱟᱨᱚᱜ ᱛᱟᱵᱤᱱᱟ, ᱦᱮᱸ᱾ ᱟᱨ ᱠᱤᱱᱛᱩ ᱟᱹᱞᱤᱧ ᱫᱚ ᱦᱚᱞᱟ ᱡᱤᱨᱤ ᱦᱤᱨᱤ 7ᱴᱟ ᱨᱤᱱᱤᱡ ᱨᱩᱢᱮ ᱪᱟᱞᱟᱜ ᱠᱟᱱᱟ, ᱤᱧ ᱢᱟ 9ᱴᱟ ᱵᱟᱡᱟᱣ ᱟᱠᱟᱱ ᱛᱤᱧᱟᱹ ᱨᱩᱢ ᱪᱟᱞᱟᱣ ᱪᱟᱞᱟᱣ ᱛᱮ᱾ ᱛᱚ ᱠᱤᱨᱤᱧ ᱨᱮᱱᱟᱜ ᱚᱱᱠᱟ ᱥᱚᱢᱚᱭ ᱜᱮ ᱵᱟᱹᱞᱤᱧ ᱧᱟᱢ ᱠᱟᱫᱟ ᱵᱟᱡᱟᱨ ᱥᱮᱫ ᱪᱟᱞᱟᱜ ᱨᱮᱱᱟᱜ᱾ ᱟᱨ ᱟᱹᱠᱤᱱ ᱦᱚᱸᱜᱼᱚᱭ ᱠᱤᱨᱤᱧ ᱠᱟᱛᱮ ᱠᱤᱱ ᱦᱮᱡ ᱠᱟᱱᱟ ᱠᱤᱱ, ᱟᱫᱚ ᱠᱟᱹᱴᱤᱡ ᱦᱚᱸ ᱵᱟᱹᱠᱤᱱ ᱟᱹᱜᱩ ᱠᱟᱫᱟ ᱠᱤᱱ ᱫᱚ ᱪᱮᱫ ᱦᱚᱸ ᱮᱠᱫᱚᱢ᱾ ᱠᱩᱞᱤ ᱥᱩᱫᱷᱟᱹ ᱵᱟᱝ, ᱟᱨ ᱚᱱᱠᱟ ᱟᱞᱮᱭᱟᱜ ᱠᱩᱞᱦᱤ ᱠᱩᱞᱦᱤ ᱛᱮᱜᱮ ᱠᱤᱱ ᱛᱟᱵᱚᱜ ᱟᱹᱠᱤᱱ᱾ ᱡᱩᱫᱤ ᱚᱸᱰᱮ ᱵᱟᱦᱟ ᱦᱟᱛᱟᱣ ᱠᱟᱛᱮ ᱡᱩᱫᱤ ᱠᱚ ᱤᱭᱟᱹ ᱠᱟᱜ ᱠᱮᱭᱟ, ᱪᱮᱫ ᱪᱤᱠᱟᱹ ᱠᱚᱜ ᱠᱮᱭᱟ? ᱪᱮᱫ ᱪᱤᱠᱟᱹ ᱠᱚᱜ ᱠᱮᱭᱟ? ᱮᱠᱫᱚᱢ ᱜᱟᱛᱮ ᱱᱟᱢᱮ ᱠᱚᱞᱚᱝᱠᱚ᱾ ᱟᱯᱮ ᱜᱮ ᱞᱟᱹᱭ ᱯᱮ, ᱱᱚᱣᱟ ᱨᱮᱱᱟᱜ ᱪᱮᱫ ᱵᱤᱪᱟᱹᱨ ᱦᱩᱭ ᱫᱟᱲᱮᱭᱟᱜᱼᱟ? ᱡᱮᱦᱮᱛᱩ ᱵᱤᱨ ᱥᱳᱲᱮ ᱥᱟᱶᱛᱮ ᱟᱛᱟᱝ ᱫᱟᱨᱟᱢ, ᱚᱱᱟ ᱦᱚᱛᱮᱡ ᱛᱮ ᱚᱱᱠᱟ ᱠᱳᱱᱳ ᱥᱴᱮᱡᱽ ᱨᱮᱱᱟᱜ, ᱪᱮᱫ ᱤᱧ ᱞᱟᱹᱭᱟ, ᱵᱮᱵᱚᱥᱛᱷᱟ ᱫᱚ ᱵᱟᱝᱟ᱾ ᱫᱷᱟᱹᱨᱛᱤ ᱢᱟᱹᱪᱤ ᱨᱮᱜᱮ ᱡᱟᱦᱟᱸ ᱛᱤᱱᱟᱹᱜ ᱠᱟᱞᱪᱟᱨᱟᱞ ᱚᱱᱩᱥᱴᱷᱟᱱ ᱠᱚ ᱦᱩᱭᱩᱜᱼᱟ, ᱱᱚᱣᱟ ᱫᱷᱟᱹᱨᱛᱤ ᱢᱟᱹᱪᱤ ᱨᱮᱜᱮ ᱟᱨᱠᱤ᱾ ᱛᱚ ᱱᱚᱰᱮ ᱛᱷᱚᱲᱟ ᱫᱚ ᱰᱮᱠᱳᱨᱮᱥᱚᱱ ᱫᱚ ᱞᱟᱜᱟᱜ ᱜᱮᱭᱟ, ᱛᱚ ᱚᱱᱟ ᱰᱮᱠᱳᱨᱮᱥᱚᱱ ᱞᱟᱹᱜᱤᱫ ᱟᱨᱚ ᱫᱤᱫᱤ ᱛᱟᱠᱚ ᱢᱮᱱᱟᱜ ᱠᱚᱣᱟ᱾ ᱟᱨ ᱱᱚᱣᱟ ᱠᱟᱨᱯᱮᱴ ᱫᱚ ᱟᱹᱜᱩ ᱵᱟᱝ ᱛᱟᱦᱮᱸ ᱠᱟᱱᱟ, ᱢᱟᱱᱮ ᱡᱟᱦᱟᱸᱭ ᱰᱮᱠᱳᱨᱮᱴᱚᱨ ᱢᱮᱱ ᱦᱩᱭ ᱞᱮᱱᱟ, ᱩᱱᱠᱩ ᱫᱚ ᱠᱟᱨᱯᱮᱴ ᱵᱟᱠᱚ ᱟᱹᱜᱩ ᱟᱠᱟᱫ ᱛᱟᱦᱮᱸᱫ᱾ ᱛᱚ ᱚᱱᱟ ᱟᱨᱚ ᱟᱞᱟᱫᱟ ᱯᱚᱨᱮᱛᱮ ᱟᱨᱚ ᱟᱹᱜᱩ ᱦᱚᱪᱚ ᱦᱩᱭᱱᱟ᱾ ᱟᱨ ᱪᱮᱫ ᱠᱚ ᱞᱟᱹᱭᱟ, ᱱᱚᱣᱟ ᱠᱟᱨᱯᱮᱴ ᱫᱚ ᱮᱠᱪᱩᱭᱮᱞᱤ ᱫᱮᱠᱷᱛᱮ ᱮᱠᱴᱩ ᱢᱟᱱᱮ ᱵᱷᱟᱜᱮ ᱧᱚᱜ ᱧᱮᱞᱚᱜᱼᱟ, ᱵᱟᱠᱷᱟᱱ ᱫᱚ ᱥᱚᱛᱨᱚᱧᱡᱽ ᱟᱴᱮᱫ ᱠᱟᱛᱮ ᱫᱚ ᱪᱮᱫ ᱠᱟ ᱦᱮᱸ ᱵᱟᱝ᱾ ᱛᱚ ᱡᱟᱠ ᱜᱮ, ᱱᱚᱣᱟ ᱠᱚᱜᱮ ᱵᱟᱜᱟᱣ ᱵᱟᱲᱟ ᱦᱩᱭᱱᱟ, ᱟᱹᱰᱤᱴᱟ ᱜᱮ ᱵᱟᱜᱟᱣ ᱥᱟᱹᱛ ᱦᱩᱭ ᱠᱟᱱᱟ᱾ ᱮᱠᱷᱚᱱ ᱫᱚ ᱛᱷᱚᱲᱟ ᱥᱩᱫᱷᱩ ᱰᱮᱠᱳᱨᱮᱥᱚᱱ ᱛᱮ ᱵᱟᱹᱠᱤ ᱢᱮᱱᱟᱜᱼᱟ᱾ ᱰᱮᱠᱳᱨᱮᱥᱚᱱ ᱦᱩᱭ ᱠᱟᱱ ᱥᱮ ᱯᱨᱟᱭ ᱡᱚᱛᱚ ᱠᱟᱹᱢᱤ ᱜᱮ ᱦᱩᱭ ᱪᱩᱠᱟᱹᱣ ᱠᱟᱱᱟ᱾ ᱯᱨᱳᱜᱨᱟᱢ ᱮᱦᱚᱵ ᱞᱮᱠᱷᱟᱱ ᱜᱮ, ᱠᱤ ᱡᱟᱹᱱᱤ ᱱᱤᱭᱟᱹ ᱵᱟᱨ ᱫᱚ ᱪᱮᱫ ᱞᱮᱠᱟ ᱯᱨᱳᱜᱨᱟᱢ ᱦᱩᱭᱩᱜᱼᱟ, ᱮᱠᱪᱩᱭᱮᱞᱤ ᱫᱮᱨᱤ ᱢᱟ ᱟᱹᱰᱤ ᱡᱳᱨ ᱜᱮ ᱫᱮᱨᱤ ᱠᱟᱱᱟ ᱵᱟᱝ᱾ ᱛᱚ ᱫᱮᱠᱷᱟ ᱡᱟᱠ ᱛᱤᱱᱟᱹᱜ ᱜᱟᱱ ᱪᱮᱫ ᱪᱤᱠᱟᱹᱜ ᱠᱟᱱᱟ᱾ ᱟᱪᱪᱷᱟ, ᱟᱪᱪᱷᱟ᱾ ᱡᱚᱦᱟᱨ ᱟᱨ ᱵᱚᱭᱦᱟ ᱵᱩᱦᱤᱱ ᱠᱚ, ᱥᱟᱱᱟᱢ ᱠᱚᱴᱷᱮᱱ ᱫᱩᱞᱟᱹᱲ ᱛᱟᱦᱮᱱ ᱠᱟᱱᱟ᱾ ᱦᱮᱸ, ᱦᱮᱸ᱾ ᱠᱟᱴᱟ ᱠᱟᱴᱟ ᱛᱮ ᱞᱟᱹᱭ ᱢᱮ, ᱚᱸᱰᱮ ᱡᱚᱦᱟᱨᱮᱢ ᱞᱟᱹᱭ ᱠᱮᱫᱟ, ᱡᱚᱦᱟᱨ ᱵᱚᱭᱦᱟ ᱵᱩᱦᱤᱱ ᱠᱚ᱾ ᱴᱷᱤᱠ ᱜᱮᱭᱟ᱾ ᱮᱠᱷᱚᱱ ᱳᱭ ᱵᱩᱡᱽ ᱵᱩᱡᱽ ᱛᱮ ᱨᱚᱲ ᱦᱩᱭᱩᱜᱼᱟ᱾ ᱦᱮᱸ᱾ ᱵᱚᱱᱫᱚ ᱠᱚᱨᱮ᱾ ᱴᱤᱯᱷᱤᱱ, ᱴᱤᱯᱷᱤᱱ᱾ ᱪᱮᱫ ᱤᱧ ᱞᱟᱹᱭᱟ? ᱦᱮᱸ? ᱜᱷᱩᱜᱽᱱᱤ, ᱜᱷᱩᱜᱽᱱᱤ᱾ ᱜᱷᱩᱜᱽᱱᱤ ᱚᱠᱚᱭ ᱩᱛᱩ ᱠᱟᱫᱟ? ᱟᱢ? ᱟᱹᱰᱤ ᱢᱚᱡᱽ᱾ ᱮᱭ, ᱵᱩᱞᱩᱝ ᱵᱮᱥᱤ ᱮᱢ ᱠᱟᱫᱟ, ᱟᱹᱰᱤ ᱢᱚᱡᱽ᱾ ᱟᱫᱚ ᱫᱟ, ᱚᱱᱟ ᱠᱤ, ᱚᱱᱟ ᱫᱚ ᱵᱟᱹᱧ ᱞᱟᱹᱭᱟ᱾ ᱚᱱᱟ ᱫᱚ ᱵᱟᱹᱧ ᱞᱟᱹᱭᱟ᱾ ᱟᱞᱚᱯᱮ ᱧᱩᱛᱩᱢᱮᱭᱟ, ᱮᱠᱫᱚᱢ ᱟᱞᱚᱢ ᱧᱩᱛᱩᱢᱮᱭᱟ᱾ ᱵᱟᱹᱧ ᱧᱩᱛᱩᱢᱮᱭᱟ ᱥᱮ? ᱵᱟᱝ, ᱮᱠᱫᱚᱢ ᱟᱞᱚᱢ ᱧᱩᱛᱩᱢᱮᱭᱟ᱾ ᱱᱚᱜᱼᱚᱭ ᱡᱳᱨ ᱠᱟᱛᱮ ᱞᱮ ᱠᱟᱹᱢᱤ ᱦᱚᱪᱚᱭᱮ ᱠᱟᱱᱟ᱾ ᱢᱟᱨᱟᱝ, ᱢᱟᱱᱮ ᱡᱷᱟᱹᱞ ᱡᱷᱟᱹᱞ ᱛᱤ ᱡᱟᱸᱜᱟ ᱛᱟᱭ ᱛᱚ ᱰᱷᱮᱨ ᱰᱷᱮᱨ ᱮᱸᱰᱮᱠᱷᱟᱱ ᱛᱟᱲᱟᱛᱟᱲᱤ ᱠᱟᱹᱢᱤ ᱫᱟᱲᱮᱭᱟᱜᱼᱟᱭ, ᱚᱱᱟ ᱦᱚᱛᱮᱡ ᱛᱮ ᱮᱠᱫᱚᱢ᱾ ᱚᱱᱟ ᱦᱚᱛᱮᱡ ᱛᱮ ᱮᱠᱞᱟ ᱛᱮᱜᱮ ᱜᱮᱫ ᱠᱟᱫᱟᱭ ᱯᱩᱨᱟᱹ ᱢᱤᱫ ᱰᱮᱠ᱾ ᱟᱨ ᱥᱮᱛᱟᱜ ᱨᱮ ᱵᱷᱳᱨ ᱨᱮ ᱦᱮᱡ ᱠᱟᱛᱮ ᱜᱷᱩᱜᱽᱱᱤ ᱩᱛᱩ ᱠᱟᱫᱟ᱾ ᱵᱷᱳᱨ ᱨᱮᱫᱚ ᱵᱟᱹᱧ ᱞᱟᱹᱭᱟ, ᱠᱟᱨᱚᱱ ᱱᱤᱛᱚᱜ ᱞᱚᱞᱚ ᱜᱮ ᱜᱷᱩᱜᱽᱱᱤ ᱛᱟᱦᱮᱸ ᱠᱟᱱᱟ, ᱤᱧ ᱟᱪᱠᱟ ᱜᱮ ᱱᱚᱝᱠᱟ ᱜᱚᱫ ᱠᱮᱫᱟ, ᱤᱧ ᱪᱷᱮᱠᱟᱣ ᱠᱟᱱᱟ᱾ ᱟᱨ ᱚᱱᱛᱮ ᱫᱚ ᱡᱚᱢ ᱪᱟᱞᱟᱜ ᱠᱟᱱᱟ᱾ ᱡᱚᱛᱚ ᱡᱮᱨᱤ ᱨᱮᱭᱟᱜ ᱞᱤᱯᱥᱴᱤᱠ ᱠᱷᱟᱨᱟᱯ ᱟᱠᱟᱱ ᱛᱟᱭᱟ ᱯᱩᱨᱟᱹ᱾ ᱵᱟᱡᱮ ᱚᱵᱚᱥᱛᱷᱟ᱾ ᱞᱟᱹᱭᱟ᱾ ᱵᱟᱨ ᱠᱟᱛᱷᱟ, ᱫᱟᱫᱟ ᱞᱟᱹᱭ ᱢᱮ᱾ তুমিও একদিন কাঁদবে যেদিন তুমি আমার মতো পেঁয়াজ কাটবে। ᱦᱮᱸ᱾ ᱚᱸᱰᱮ ᱥᱤᱢᱚᱞ ᱫᱟ ᱫᱚ ᱯᱮᱸᱭᱟᱡᱽ ᱛᱚ ᱜᱮᱫ ᱫᱷᱩᱨᱟᱹᱣ ᱠᱟᱱᱟ᱾ ᱪᱚᱞᱚ, ᱚᱞ ᱫᱟ ᱵᱮᱥᱴ᱾ ᱟᱞᱮ ᱫᱚᱞᱮ ᱪᱟᱞᱟᱜ ᱠᱟᱱᱟ᱾ ᱵᱟᱹᱦᱩ ᱛᱮᱦᱮᱧ ᱜᱮᱵᱚᱱ ᱧᱮᱞ ᱜᱚᱴᱟᱭᱮᱭᱟ᱾ ᱵᱟᱹᱦᱩ ᱫᱚ ᱞᱟᱹᱭ ᱫᱟ ᱮᱥᱠᱟᱨ ᱮᱥᱠᱟᱨ᱾ ᱠᱷᱟᱹᱞᱤ ᱞᱟᱜᱟᱣ ᱞᱮᱠᱷᱟᱱ ᱫᱚ ᱵᱟᱝ ᱦᱩᱭᱩᱜᱼᱟ᱾ ᱦᱮᱸ, ᱠᱟᱹᱢᱤ ᱜᱮ᱾ ᱦᱮᱸ, ᱚᱱᱟᱜᱮ᱾ ᱛᱤᱥ ᱫᱤᱱ ᱠᱟᱹᱢᱤᱭᱮᱫᱟ? ᱡᱟᱦᱟᱸᱭ ᱫᱟᱫᱟ ᱛᱟᱠᱚ ᱟᱥᱟ ᱠᱚ ᱵᱮᱨᱮᱫ ᱞᱮᱫᱟ ᱠᱚ, ᱩᱱᱠᱩ ᱫᱟᱫᱟ ᱛᱟᱠᱚ ᱢᱩᱫᱽᱨᱮ ᱢᱤᱫᱴᱟᱝ ᱫᱟᱫᱟ ᱫᱚ ᱵᱚᱸᱜᱟ ᱛᱟᱞᱟᱣ ᱠᱟᱱᱟᱭ᱾ ᱛᱚ ᱱᱤᱭᱟᱹ ᱵᱟᱨ ᱩᱱᱤ ᱫᱟᱫᱟ ᱢᱟᱱᱮ ᱩᱭᱦᱟᱹᱨ ᱠᱟᱛᱮ ᱜᱮ ᱱᱤᱭᱟᱹ ᱵᱟᱨ ᱟᱥᱟ ᱫᱚ ᱮᱠᱪᱩᱭᱮᱞᱤ ᱡᱟᱦᱟᱸ ᱵᱤᱨ ᱥᱳᱲᱮ ᱟᱛᱟᱝ ᱫᱟᱨᱟᱢ ᱟᱨᱠᱤ᱾ ᱛᱚ ᱚᱱᱟᱜᱮ ᱩᱱᱤᱭᱟᱜ ᱱᱤᱛᱚᱜ ᱚᱱᱟ ᱯᱷᱳᱴᱳ ᱨᱮ ᱫᱷᱩᱯ ᱴᱩᱯ ᱫᱷᱚᱨᱟᱣ, ᱛᱟᱨᱯᱚᱨᱮ ᱚᱱᱮ ᱚᱱᱟ ᱠᱚ ᱠᱤᱪᱷᱩ ᱨᱤᱪᱩᱣᱟᱞ, ᱚᱱᱮ ᱚᱱᱟ ᱠᱚᱜᱮ ᱦᱩᱭᱩᱜ ᱠᱟᱱᱟ ᱱᱤᱛᱚᱜ ᱫᱚ᱾ ᱱᱤᱛᱚᱜ ᱜᱮ ᱦᱚᱭ ᱨᱮᱱᱟᱜ ᱥᱚᱢᱚᱭ ᱧᱟᱢ ᱮᱫᱟ ᱮᱠᱫᱚᱢ᱾ ᱟᱹᱰᱤ, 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 ᱟᱹᱰᱤ᱾ ᱛᱤᱸᱜᱩ ᱠᱟᱛᱮ ᱞᱟᱯᱷᱟᱝ ᱥᱮᱨᱢᱟ ᱪᱮᱫ ᱮᱢ ᱠᱚᱭᱚᱜ ᱵᱟᱲᱟ, ᱟᱹᱪᱩᱨ ᱵᱤᱦᱩᱨ ᱪᱮᱫ ᱮᱢ ᱵᱷᱟᱹᱵᱤᱛᱚᱜ ᱠᱟᱱ? ᱥᱮᱫᱟᱭ ᱨᱮ ᱵᱮᱨᱮᱫ ᱠᱟᱛᱮ ᱪᱷᱟᱴᱠᱟ ᱨᱮ ᱛᱤᱸᱜᱩ ᱠᱟᱛᱮ ᱞᱟᱯᱷᱟᱝ ᱥᱮᱨᱢᱟ ᱪᱮᱫ ᱮᱢ ᱠᱚᱭᱚᱜ ᱵᱟᱲᱟᱭ, ᱟᱹᱪᱩᱨ ᱵᱤᱦᱩᱨ ᱪᱮᱫ ᱮᱢ ᱵᱷᱟᱹᱵᱤᱛᱚᱜ ᱠᱟᱱ? ᱫᱷᱚᱨᱚᱢ ᱠᱩᱞᱦᱤ ᱠᱮᱴᱮᱡ ᱠᱟᱛᱮ ᱥᱟᱱᱟᱢ ᱠᱚ ᱞᱟᱦᱟᱭᱮᱱ, ᱤᱧ ᱢᱟ ᱮᱵᱷᱮᱱ ᱛᱚᱨᱟ ᱦᱟᱠᱟ ᱵᱟᱠᱟ, ᱥᱚᱱᱟᱨ ᱥᱟᱶᱛᱟ ᱧᱮᱞᱮ ᱫᱩᱥᱩ ᱠᱩᱸᱰᱩ᱾ ᱪᱤᱠᱟᱹᱧ ᱚᱣᱟᱨ ᱠᱮᱭᱟ, ᱪᱤᱠᱟᱹᱧ ᱛᱚᱨᱟᱣ ᱠᱮᱭᱟ? ᱦᱮᱸ? 70 ᱴᱤ ᱜᱩᱞᱟᱹ᱾ ᱪᱮᱫ? ᱚᱸᱰᱮ ᱥᱴᱮᱡ ᱪᱮᱫ, ᱪᱮᱫ? ᱚᱱᱛᱮ ᱥᱟᱯᱲᱟᱣ ᱢᱮᱛᱟ ᱠᱚᱢ, ᱥᱟᱯᱲᱟᱣ ᱨᱮ ᱛᱟᱦᱮᱱ ᱯᱮ ᱩᱱᱠᱩ᱾ ᱥᱴᱮᱯ ᱟᱨ ᱱᱟᱭ᱾ ᱢᱮᱛᱟ ᱠᱚᱢ ᱦᱟᱸᱜ ᱥᱚᱧᱪᱚᱭᱚᱱᱤ, ᱟᱹᱫᱤᱵᱟᱹᱥᱤ ᱜᱨᱟᱢ ᱢᱮᱱᱟᱜ ᱟᱠᱟᱫ, ᱚᱱᱟ ᱵᱩᱫᱽᱫᱷᱚ ᱢᱩᱨᱛᱤ, ᱚᱱᱮ ᱚᱸᱰᱮ ᱦᱟᱹᱵᱤᱡ ᱦᱤᱡᱩᱜ ᱢᱮ᱾ ᱦᱳᱭ᱾ ᱵᱩᱫᱽᱫᱷᱚ ᱢᱩᱨᱛᱤ ᱠᱷᱚᱱ ᱟᱫᱚ ᱱᱟᱥᱮᱭᱟᱜ ᱤᱭᱟᱹ ᱞᱳᱠᱮᱥᱚᱱ ᱢᱮᱱᱟᱜᱼᱟ, ᱜᱨᱩᱯ ᱨᱮ ᱧᱮᱞ ᱢᱮ ᱦᱟᱸᱜ᱾ ᱟᱪᱪᱷᱟ, ᱴᱷᱤᱠ ᱜᱮᱭᱟ᱾ ᱯᱮᱲᱟ ᱟᱛᱟᱝ ᱫᱟᱨᱟᱢ, ᱱᱟᱣᱟ ᱜᱤᱫᱽᱨᱟᱹ ᱠᱚ ᱟᱛᱟᱝ ᱫᱟᱨᱟᱢ ᱡᱚᱛᱚ ᱦᱩᱭ ᱥᱟᱹᱛ ᱠᱟᱛᱮ ᱱᱤᱛᱚᱜ ᱫᱚ ᱱᱚᱛᱮ ᱫᱟᱠᱟ ᱡᱚᱢ ᱨᱮᱱᱟᱜ ᱯᱨᱚᱥᱛᱩᱛᱤ ᱦᱟᱛᱟᱣ ᱦᱩᱭᱩᱜ ᱠᱟᱱᱟ᱾ ᱫᱟᱠᱟ ᱤᱥᱤᱱ ᱫᱚ ᱯᱨᱟᱭ ᱥᱟᱹᱛ ᱦᱮᱡ ᱟᱠᱟᱱᱟ ᱟᱨ ᱠᱟᱹᱴᱤᱡ ᱨᱤᱢᱤᱞ ᱮ ᱨᱟᱠᱟᱵ ᱟᱠᱟᱫᱟᱭ᱾ ᱛᱚ ᱛᱷᱚᱲᱟ ᱛᱷᱚᱲᱟ ᱫᱟᱜ ᱦᱚᱸ, ᱛᱷᱚᱲᱟ ᱫᱚ ᱵᱟᱝ, ᱰᱷᱮᱨ ᱡᱟᱹᱥᱛᱤ ᱜᱮ ᱫᱟᱜ ᱮ ᱡᱚᱨᱚᱭᱮᱫᱟ᱾ ᱧᱮᱞ ᱫᱟᱲᱮᱭᱟᱜ ᱠᱟᱱ ᱜᱮᱭᱟ ᱯᱮ, ᱵᱤᱵᱮᱠ ᱫᱟ ᱛᱟᱹᱠᱤᱱ ᱯᱩᱨᱟᱹ ᱠᱤᱱ ᱞᱚᱦᱚᱫ ᱪᱟᱵᱟ ᱟᱠᱟᱱᱟ ᱠᱤᱱ᱾ ᱮᱠᱪᱩᱭᱮᱞᱤ ᱟᱞᱮᱭᱟᱜ ᱫᱚ ᱪᱷᱟᱛᱟ ᱵᱟᱝ ᱛᱟᱦᱮᱸ ᱠᱟᱱᱟ, ᱚᱱᱟ ᱦᱚᱛᱮᱡ ᱛᱮ ᱱᱚᱝᱠᱟ ᱜᱟᱢᱪᱷᱟ ᱠᱚᱛᱮ, ᱨᱩᱢᱟᱞ ᱠᱚᱛᱮ ᱜᱮᱞᱮ ᱴᱩᱴᱩᱨᱤ ᱵᱟᱲᱟ ᱟᱠᱟᱱ ᱛᱟᱦᱮᱸᱫ ᱞᱮ᱾ ᱟᱨ ᱵᱤᱵᱮᱠ ᱫᱟ ᱫᱚ ᱛᱷᱚᱲᱟ ᱢᱟᱱᱮ ᱠᱚ ᱪᱮᱫ ᱠᱚᱪᱚ ᱠᱚ ᱢᱮᱱ ᱠᱟᱫᱮᱭᱟ ᱤᱧᱟᱹᱜ ᱵᱷᱤᱰᱤᱭᱳ ᱨᱮ ᱧᱮᱞ ᱠᱟᱛᱮ, ᱛᱚ ᱚᱱᱟᱜᱮ ᱢᱤᱛᱟᱹᱧ ᱠᱟᱱᱟ ᱡᱮ ᱤᱧ ᱫᱚ ᱵᱷᱤᱰᱤᱭᱳ ᱠᱚᱨᱮ ᱫᱚ ᱟᱞᱚᱢ ᱦᱟᱛᱟᱣ ᱵᱟᱲᱟᱧᱟ᱾ ᱟᱨ ᱵᱟᱲᱟᱭ ᱯᱮ, ᱱᱤᱭᱟᱹ ᱵᱟᱨ ᱫᱚ ᱵᱤᱵᱮᱠ ᱫᱟ ᱠᱟᱹᱴᱤᱡ ᱢᱚᱴᱟ ᱦᱚᱸ ᱠᱟᱛᱮ ᱦᱚᱸᱭ ᱦᱮᱡ ᱟᱠᱟᱱᱟ᱾ ᱟᱨ ᱱᱚᱣᱟ ᱫᱷᱟᱨᱮ ᱢᱮᱱᱟᱭᱟ ᱨᱟᱢᱡᱤᱛ ᱫᱟ, ᱱᱩᱭ ᱦᱚᱸ ᱟᱹᱰᱤ ᱱᱮᱣᱛᱟ ᱠᱟᱛᱮ ᱟᱹᱜᱩ ᱦᱩᱭ ᱠᱟᱱᱟ ᱱᱤᱭᱟᱹ ᱵᱟᱨ ᱟᱥᱟ ᱨᱮ᱾ ᱟᱹᱰᱤ ᱟᱭᱢᱟ ᱫᱤᱱ ᱯᱚᱨ ᱱᱩᱭ ᱥᱟᱞᱟᱜ ᱦᱚᱸ ᱧᱟᱯᱟᱢ ᱦᱩᱭᱱᱟ᱾ ᱟᱨ ᱧᱮᱞ ᱫᱟᱲᱮᱭᱟᱠᱚ ᱠᱟᱱ ᱯᱮ, ᱱᱚᱛᱮ ᱡᱷᱚᱛᱚ ᱪᱮᱫ ᱠᱷᱟᱡ ᱮᱠᱫᱚᱢ ᱯᱩᱨᱟᱹ ᱞᱚᱦᱚᱫ ᱠᱟᱛᱮ ᱞᱚᱦᱚᱫ ᱯᱩᱥᱤ ᱞᱮᱠᱟᱞᱮ ᱧᱮᱞᱚᱜ ᱠᱟᱱᱟᱞᱮ᱾ ᱢᱟᱱᱮ ᱡᱟᱦᱟᱸ ᱛᱤᱱᱟᱹᱜ ᱞᱮ ᱥᱟᱡᱚ ᱜᱩᱡᱩ ᱞᱮᱱᱟ, ᱡᱚᱛᱚ ᱮᱠᱫᱚᱢ ᱪᱮᱫ ᱤᱧ ᱞᱟᱹᱭᱟ, ᱢᱮᱴᱟᱣ ᱪᱟᱵᱟ ᱞᱮᱱ ᱛᱟᱞᱮᱭᱟ ᱟᱨᱠᱤ᱾ ᱛᱚ ᱪᱚᱞᱚ, ᱟᱫᱚ ᱫᱩᱠ ᱨᱮᱱᱟᱜ ᱠᱟᱛᱷᱟ ᱪᱮᱫ ᱞᱟᱹᱭ, ᱪᱮᱫ ᱠᱚ ᱞᱟᱹᱭᱟ, ᱟᱞᱮ ᱢᱟ ᱯᱩᱨᱟᱹ ᱫᱟᱜ ᱠᱟᱫᱟᱭ ᱟᱨ ᱯᱩᱨᱟᱹ ᱚᱵᱚᱥᱛᱷᱟ ᱠᱷᱩᱵ ᱠᱷᱟᱨᱟᱯ, ᱢᱟᱱᱮ ᱟᱹᱲᱤᱥ ᱜᱮ ᱵᱮᱯᱟᱨ᱾ ᱠᱟᱹᱴᱤᱡ ᱦᱚᱸ ᱪᱮᱫ ᱞᱟᱹᱭᱟ, ᱨᱟᱹᱥᱠᱟᱹ ᱜᱮ ᱵᱟᱝ ᱦᱩᱭ ᱞᱮᱱ ᱛᱟᱞᱮᱭᱟ᱾ ᱨᱚᱦᱚᱲ ᱜᱮ ᱧᱮᱞᱚᱜ ᱠᱟᱱᱟ, ᱨᱚᱦᱚᱲ ᱜᱮ᱾ ᱫᱟᱜ ᱠᱟᱫᱟ ᱫᱟᱭᱟ ᱜᱮ᱾ কোনো রকমে চলে যাচ্ছে, কোনো রকমে। সকালে। ᱢᱟᱥᱮ ᱱᱟ, ᱢᱟᱥᱮ ᱠᱟᱹᱴᱤᱡ ᱫᱮᱭᱟ᱾ কুমার। পৌঁছে গেছি আর আমরা কাজের গুলো। ᱟᱫᱚ ᱯᱤᱨᱟ ᱵᱟᱠᱚ ᱞᱟᱜᱟᱜᱼᱟ ᱱᱟ, তোদের জন্যই জল পড়িল, তোদের জন্যই জল পড়িল। হ্যাঁ, কুমার, আমাদের জন্য। ᱜᱤᱨᱤ, ᱫᱟᱜ ᱫᱟᱜ ᱛᱮ ᱦᱮᱸ, ᱫᱟᱜ ᱟᱞᱮ ᱫᱚ ᱪᱮᱫ ᱱᱚᱝᱠᱟ ᱠᱟᱛᱮ ᱞᱮ ᱤᱭᱟᱹ ᱠᱟᱜᱼᱟ ᱞᱮ ᱫᱟᱜ ᱫᱚ᱾ ᱠᱩᱴᱷᱤᱱ ᱡᱟᱦᱟᱸᱭ ᱞᱮ ᱫᱟᱫᱟᱞ ᱠᱮᱫᱮᱭᱟ ᱢᱟ᱾ ᱢᱤᱫ ᱯᱚᱠᱠᱷᱮ ᱵᱷᱟᱜᱮ ᱮᱱᱟ, ᱠᱤᱱᱛᱩ ᱟᱵᱚᱣᱟᱜ ᱜᱮ᱾ ᱛᱟᱦᱞᱮ ᱡᱮ ᱫᱟᱜ ᱪᱟᱵᱟ ᱠᱟᱛᱮ ᱟᱵᱚ ᱥᱟᱱᱛᱤ ᱛᱮᱵᱚᱱ ᱡᱚᱢ ᱫᱟᱲᱮᱭᱟᱜᱼᱟ, ᱡᱟᱦᱟᱸᱭ ᱫᱟᱜ ᱫᱟᱜ ᱛᱮᱠᱚ ᱫᱩᱲᱩᱵ ᱱᱟ ᱥᱮ ᱵᱮᱥᱤ ᱯᱟᱠᱟᱢᱚ ᱠᱟᱛᱮ, ᱩᱱᱠᱩ ᱠᱚ ᱵᱩᱡᱽ ᱠᱮᱫᱟ ᱡᱚᱢ ᱨᱮᱱᱟᱜ ᱚᱥᱟᱱᱛᱤ᱾ ᱡᱟᱜᱮ᱾ ᱞᱟᱹᱭ ᱢᱮ ᱢᱟ, ᱞᱟᱝ ᱫᱤᱫᱤ᱾ ᱮᱠᱫᱚᱢ, ᱮᱠᱫᱚᱢ᱾ ᱟᱨ ᱱᱚᱜᱼᱚᱭ ᱛᱚ ᱡᱚᱢ ᱞᱮ ᱫᱩᱲᱩᱵ ᱠᱟᱱᱟ, ᱟᱨ ᱪᱮᱫ ᱤᱧ ᱩᱫᱩᱜ ᱟᱯᱮᱭᱟ, ᱚᱱᱠᱟ ᱞᱮ ᱫᱩᱲᱩᱵ ᱠᱟᱱᱟ ᱱᱚᱜᱼᱚᱭ᱾ ᱯᱩᱨᱟᱹ ᱢᱚᱱᱮ ᱠᱟᱱᱟ ᱢᱟᱴᱷ ᱠᱟᱹᱢᱤ ᱞᱮ ᱦᱮᱡ ᱠᱟᱱᱟᱞᱮ᱾ ᱟᱫᱚ ᱫᱟᱫᱟ ᱛᱟᱠᱚ ᱢᱮᱱᱟᱜ ᱠᱚ ᱚᱱᱛᱮ᱾ ᱰᱟᱱᱥ ᱟᱨ ᱵᱷᱞᱚᱜ ᱟᱞᱟᱫᱟ᱾ ᱰᱟᱱᱥ ᱫᱚ ᱵᱟᱝ, ᱱᱚᱣᱟ ᱫᱚ ᱠᱟᱹᱢᱤ᱾ ᱦᱟᱱᱟ ᱫᱚ ᱨᱟᱹᱥᱠᱟᱹ᱾ ᱱᱚᱣᱟ ᱫᱚ ᱵᱟᱫᱽᱫᱷᱚ᱾ ᱪᱚᱞᱚ, ᱡᱚᱢ ᱦᱩᱭ ᱞᱮᱱ ᱜᱮ᱾ ᱵᱟᱦᱟ ᱵᱟᱜᱟᱱ ᱛᱟᱞᱟ ᱢᱟᱹᱞᱤ ᱵᱟᱦᱟ ᱠᱟᱱᱟᱢ, ᱠᱚᱭᱚᱜ ᱜᱮ ᱥᱟᱱᱟᱧ, ᱮ ᱵᱟᱦᱟ, ᱨᱚᱲᱟᱢ ᱪᱮ ᱵᱟᱝᱮᱢ ᱨᱚᱲᱟ, ᱢᱚᱱᱮ ᱵᱟᱹᱲᱤᱡ᱾ ᱛᱤᱨᱮᱢ ᱠᱚᱭᱚᱜᱟ, ᱞᱩᱴᱤᱢ ᱵᱤᱸᱫᱩ ᱛᱟᱹᱧ, ᱪᱮᱫ ᱦᱚᱸ ᱜᱮ ᱵᱟᱝ ᱜᱮ ᱵᱩᱡᱷᱟᱹᱜᱼᱟ᱾ ᱛᱤᱨᱮᱢ ᱠᱚᱭᱚᱜᱟ, ᱞᱩᱴᱤᱢ ᱵᱤᱸᱫᱩ ᱛᱟᱹᱧ᱾ ᱡᱟᱠ ᱜᱮ, ᱯᱨᱳᱜᱨᱟᱢ ᱪᱟᱵᱟ, ᱨᱩᱢ ᱦᱚᱸᱞᱮ ᱦᱮᱡ ᱥᱮᱴᱮᱨ ᱟᱠᱟᱱᱟ᱾ ᱟᱨ ᱪᱮᱫ ᱠᱚ ᱞᱟᱹᱭᱟ, ᱯᱨᱚᱪᱩᱨ ᱴᱟᱭᱟᱨᱰ ᱟᱹᱭᱠᱟᱹᱜ ᱠᱟᱱᱟ᱾ ᱛᱮᱦᱮᱧ ᱥᱟᱨᱟᱫᱤᱱ ᱫᱚ ᱢᱟᱱᱮ ᱡᱟ ᱪᱟᱞᱟᱣᱱᱟ ᱥᱮ, ᱥᱤᱛᱩᱝ, ᱫᱟᱜ, ᱡᱚᱛᱚ ᱮᱠᱫᱚᱢ ᱢᱤᱞᱮ ᱢᱤᱥᱮ ᱮᱠᱟᱠᱟᱨ᱾ ᱟᱨ ᱪᱮᱫ ᱤᱧ ᱞᱟᱹᱭᱟ, ᱯᱨᱚᱪᱩᱨ ᱵᱟᱡᱮ ᱠᱟᱴᱟᱣᱱᱟ᱾ ᱤᱧ ᱢᱚᱱᱮᱭᱮᱫᱟᱹᱧ ᱡᱮ ᱤᱧ ᱯᱷᱟᱨᱥᱴ ᱤᱭᱟᱨ ᱠᱷᱚᱱ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱟᱥᱟ ᱦᱩᱭ ᱠᱟᱱᱟ, ᱡᱚᱛᱚ ᱠᱷᱚᱱᱟᱜ ᱵᱟᱡᱮ ᱦᱩᱭ ᱠᱟᱱᱟ ᱱᱤᱭᱟᱹ ᱵᱟᱨ᱾ ᱢᱟᱱᱮ ᱮᱢᱚᱱ ᱥᱤᱪᱩᱭᱮᱥᱚᱱ ᱥᱮ ᱪᱮᱫ ᱤᱧ ᱞᱟᱹᱭᱟ, ᱠᱷᱩᱵ ᱵᱟᱡᱮ ᱦᱩᱭ ᱠᱟᱱᱟ᱾ ᱤᱧ ᱥᱚᱛᱛᱤ ᱠᱟᱱᱟ ᱫᱚ ᱤᱧ ᱢᱚᱱ ᱠᱷᱚᱱᱤᱧ ᱞᱟᱹᱭᱟ ᱡᱮ ᱥᱚᱛᱛᱤ ᱱᱤᱭᱟᱹ ᱛᱮᱦᱮᱧᱟᱜ ᱫᱚ ᱠᱷᱩᱵ ᱵᱟᱡᱮ ᱦᱩᱭᱱᱟ᱾ ᱯᱨᱚᱪᱩᱨ ᱫᱟᱜ ᱠᱮᱫᱟᱭ, ᱢᱟᱱᱮ ᱡᱚᱢ ᱦᱚᱸ ᱴᱷᱤᱠ ᱴᱷᱟᱠ ᱵᱟᱠᱚ ᱡᱚᱢ ᱫᱟᱲᱮ ᱠᱟᱫᱟ ᱡᱟᱦᱟᱸᱭ ᱠᱚ ᱡᱚᱢᱮᱫ ᱛᱟᱦᱮᱸᱫ᱾ ᱟᱨ ᱟᱞᱮ ᱫᱚ ᱢᱟᱱᱮ ᱤᱧ ᱟᱨ ᱡᱤᱨᱤ ᱢᱟᱛᱚ ᱯᱩᱨᱟᱹ ᱞᱤᱧ ᱞᱚᱦᱚᱫ ᱪᱟᱵᱟᱭᱮᱱᱟ, ᱯᱩᱨᱟᱹ ᱞᱚᱦᱚᱫ ᱯᱩᱥᱤ ᱞᱮᱠᱟ ᱞᱤᱧ ᱧᱮᱞᱚᱜ ᱠᱟᱱ ᱛᱟᱦᱮᱸᱫ᱾ ᱵᱚᱦᱚᱜ ᱵᱷᱤᱛᱤᱨ ᱦᱚᱸ ᱞᱚᱦᱚᱫ ᱠᱟᱱ ᱛᱟᱹᱞᱤᱧᱟ, ᱦᱳᱭ ᱮᱠᱷᱚᱱ ᱚᱵᱫᱤ ᱞᱚᱦᱚᱫ ᱢᱮᱱᱟᱜᱼᱟ᱾ ᱛᱚ ᱡᱟᱜᱮ, ᱛᱟᱵ ᱮᱱᱟ ᱡᱟᱦᱟᱸ ᱞᱮᱠᱟ ᱠᱟᱛᱮ, ᱟᱨ ᱟᱹᱰᱤ ᱜᱮ ᱱᱤᱛᱚᱜ ᱫᱚ ᱦᱟᱞᱠᱟ ᱟᱹᱭᱠᱟᱹᱜ ᱠᱟᱱᱟ, ᱠᱟᱨᱚᱱ ᱢᱤᱫᱴᱟᱝ ᱡᱟᱦᱟᱸ ᱫᱟᱭᱤᱛᱛᱚ ᱛᱟᱦᱮᱸ ᱠᱟᱱᱟ, ᱚᱱᱟ ᱫᱟᱭᱤᱛᱛᱚ ᱫᱚ ᱪᱟᱵᱟᱭᱮᱱᱟ᱾ ᱛᱚ ᱴᱷᱤᱠ ᱜᱮᱭᱟ, ᱛᱟᱦᱚᱞᱮ ᱪᱚᱞᱚ ᱡᱟᱹᱥᱛᱤ ᱵᱷᱤᱰᱤᱭᱳ ᱵᱟᱹᱧ ᱢᱟᱨᱟᱝᱟ, ᱱᱚᱰᱮ ᱜᱮᱧ ᱢᱩᱪᱟᱹᱫᱟ, ᱠᱟᱨᱚᱱ ᱟᱹᱰᱤ ᱡᱳᱨ ᱴᱟᱭᱟᱨᱰ ᱦᱩᱭᱩᱜ ᱠᱟᱱᱟ, ᱡᱟᱹᱯᱤᱫ ᱦᱩᱭᱩᱜᱼᱟ ᱛᱷᱚᱲᱟ᱾ ᱛᱚ ᱪᱚᱞᱚ, ᱥᱟᱱᱟᱢ ᱠᱚᱜᱮ ᱥᱟᱹᱜᱩᱱ ᱧᱤᱫᱟᱹ ᱟᱨ ᱜᱩᱰ ᱱᱟᱭᱤᱴ᱾